ᱟᱪᱪᱷᱟ, ᱱᱚᱰᱮ ᱧᱮᱞ ᱯᱮ, I am hearing you. Are you hearing me? I am smelling the food. Are you seeing the board? ᱱᱚᱣᱟ ᱥᱮᱱᱴᱮᱱᱥ ᱠᱚᱫᱚ ᱡᱷᱚᱛᱚ ᱜᱮ ᱨᱚᱝ ᱜᱮᱭᱟ᱾ All are incorrect. ᱤᱱᱠᱟᱨᱮᱠᱴ ᱫᱚ ᱚᱠᱟᱨᱮ? ᱤᱱᱠᱟᱨᱮᱠᱴ ᱫᱚ ᱦᱩᱭᱩᱜ ᱠᱟᱱᱟ ᱱᱚᱣᱟ ᱣᱟᱨᱰᱥ ᱠᱚ ᱱᱚᱰᱮ ᱧᱮᱞ ᱯᱮ᱾ ᱱᱚᱰᱮ ᱫᱚ ᱦᱤᱭᱟᱨᱤᱝ, ᱱᱚᱰᱮ ᱦᱚᱸ ᱦᱤᱭᱟᱨᱤᱝ, ᱱᱚᱰᱮ ᱮᱱᱰ ᱱᱚᱣᱟ᱾ ᱱᱚᱣᱟ ᱡᱟᱦᱟᱸ ᱡᱟᱦᱟᱸ ᱵᱷᱟᱨᱵᱥ ᱠᱚ ᱢᱮᱱᱟᱜᱼᱟ, ᱱᱚᱣᱟ ᱵᱷᱟᱨᱵ ᱨᱮᱫᱚ ING ᱵᱟᱝ ᱦᱩᱭᱩᱜᱼᱟ, ᱛᱤᱥ ᱨᱮᱦᱚᱸ ᱵᱟᱝ ᱦᱩᱭᱩᱜᱼᱟ᱾ ᱵᱟᱴ ᱠᱤᱪᱷᱩ ᱮᱠᱥᱮᱯᱥᱚᱱᱟᱞ ᱦᱩᱭᱩᱜᱼᱟ᱾ ᱪᱮᱫᱟᱜ ᱮᱠᱥᱮᱯᱥᱚᱱᱟᱞ ᱦᱩᱭᱩᱜᱼᱟ, ᱚᱱᱟ ᱦᱚᱸ ᱵᱷᱟᱜᱮ ᱴᱷᱤᱠᱤᱧ ᱞᱟᱹᱭ ᱵᱩᱡᱷᱟᱹᱣ ᱟᱯᱮᱭᱟ᱾ ᱱᱚᱣᱟ ᱠᱚᱫᱚ ᱵᱷᱟᱨᱵ ᱡᱟᱦᱟᱸ ᱠᱟᱱᱟ, ᱱᱚᱣᱟ ᱫᱚᱠᱚ ᱢᱮᱱᱟ ᱥᱴᱮᱴᱤᱵᱷ ᱵᱷᱟᱨᱵ᱾ ᱥᱴᱮᱴᱤᱵᱷ ᱵᱷᱟᱨᱵ ᱫᱚ ᱡᱟᱦᱟᱸ ING form ᱫᱚ ᱵᱟᱭ ᱦᱟᱛᱟᱣᱟ᱾ ᱪᱮᱫᱟᱜ ᱵᱟᱭ ᱦᱟᱛᱟᱣᱟ ᱟᱨ ᱱᱚᱰᱮ ᱫᱚ ᱱᱚᱣᱟ ᱫᱚ ᱪᱮᱫᱟᱜ ᱵᱟᱭ ᱦᱟᱛᱟᱣ ᱮᱫᱟ? ᱪᱚᱞᱚ, ᱚᱱᱟ ᱵᱩᱡᱷᱟᱹᱣ ᱞᱟᱹᱜᱤᱫ ᱫᱚ ᱟᱵᱚ ᱫᱚ ᱡᱟᱦᱟᱸ ᱦᱩᱰᱤᱧ ᱠᱞᱟᱥ ᱨᱮᱜᱮ ᱵᱚᱱ ᱵᱟᱰᱟᱭᱟ, ᱯᱚᱧᱪᱚ ᱤᱱᱫᱨᱤᱭᱚ ᱥᱮ ᱯᱷᱟᱭᱤᱵᱷ ᱥᱮᱱᱥ ᱚᱨᱜᱟᱱ, ᱚᱱᱟ ᱵᱚᱱ ᱩᱭᱦᱟᱹᱨ ᱧᱚᱜ ᱞᱮᱜᱮ᱾ ᱚᱠᱟ ᱠᱚ ᱠᱟᱱᱟ ᱯᱷᱟᱭᱤᱵᱷ ᱥᱮᱱᱥ ᱚᱨᱜᱟᱱ? ᱢᱤᱫᱴᱟᱝ ᱫᱚ ᱠᱟᱱ ᱛᱟᱵᱚᱱᱟ ᱟᱭ ᱥᱮ ᱢᱮᱫ, ᱢᱤᱫᱴᱟᱝ ᱫᱚ ᱠᱟᱱᱟ ᱱᱳᱡᱽ, ᱢᱩ, ᱢᱤᱫᱴᱟᱝ ᱫᱚ ᱦᱩᱭᱩᱜ ᱠᱟᱱᱟ ᱴᱟᱝ ᱮᱱᱰ ᱞᱩᱛᱩᱨ, ᱤᱭᱟᱨ, ᱮᱱᱰ ᱫᱟ ᱡᱟᱦᱟᱸ ᱢᱮᱱᱟᱜᱼᱟ ᱯᱩᱨᱟᱹ ᱵᱚᱰᱤ ᱨᱮ, that is the skin. Okay, ᱛᱚ ᱱᱚᱣᱟ ᱠᱚᱫᱚ ᱦᱩᱭᱩᱜ ᱠᱟᱱᱟ ᱥᱮᱱᱥ ᱚᱨᱜᱟᱱ, ᱥᱮ ᱡᱟᱦᱟᱸ ᱜᱮᱵᱚᱱ ᱥᱮᱱᱥᱟ, ᱡᱟᱦᱟᱸ ᱩᱯᱚᱵᱷᱳᱜᱽ ᱟᱵᱚᱱ ᱡᱟᱦᱟᱸ ᱠᱤᱪᱷᱩ, ᱛᱚ ᱱᱚᱣᱟ ᱵᱮᱥᱤᱠᱞᱤ ᱱᱚᱣᱟ ᱯᱟᱸᱪᱴᱤ ᱡᱟᱦᱟᱸ ᱢᱚᱬᱮ ᱜᱚᱴᱟᱝ ᱤᱭᱟᱹ ᱚᱞ ᱦᱩᱭ ᱠᱟᱱᱟ, ᱯᱷᱟᱭᱤᱵᱷ ᱥᱮᱱᱥ ᱚᱨᱜᱟᱱ ᱛᱮᱜᱮ ᱦᱩᱭ ᱠᱟᱱᱟ᱾ ᱛᱚ ᱱᱚᱣᱟ ᱥᱮᱱᱥ ᱚᱨᱜᱟᱱ ᱥᱟᱶ ᱡᱟᱦᱟᱸ ᱡᱟᱦᱟᱸ ᱵᱷᱟᱵᱽᱱᱟ, ᱡᱟᱦᱟᱸ ᱚᱱᱟ ᱯᱷᱟᱝᱥᱚᱱ ᱦᱩᱭᱩᱜ ᱠᱟᱱᱟ, ᱚᱱᱟ ᱡᱚᱠᱷᱚᱱ ᱯᱷᱟᱝᱥᱚᱱ ᱵᱮᱵᱚᱦᱟᱨᱚᱜ ᱠᱟᱱᱟ, ᱛᱚ ᱚᱱᱟ ᱠᱚ ᱡᱟᱭᱜᱟ ᱨᱮᱫᱚ ING ᱵᱟᱝ ᱚᱞᱚᱜᱼᱟ, ᱨᱟᱭᱤᱴ? ᱟᱭ ᱨᱮᱱᱟᱜ ᱠᱟᱹᱢᱤ ᱫᱚ ᱪᱮᱫ ᱠᱟᱱᱟ? ᱟᱭ ᱨᱮᱱᱟᱜ ᱠᱟᱹᱢᱤ ᱫᱚ ᱦᱩᱭᱩᱜ ᱠᱟᱱᱟ ᱥᱤ, ᱦᱮᱸ, ᱥᱤ᱾ ᱛᱚ ᱱᱚᱰᱮ ᱫᱚ ᱡᱮᱦᱮᱛᱩ ᱰᱟᱭᱨᱮᱠᱴᱞᱤ ᱟᱭ ᱥᱟᱶ ᱜᱮ, ᱢᱟᱱᱮ ᱠᱤᱪᱷᱩ ᱡᱤᱱᱤᱥ ᱫᱚ ᱪᱮᱫᱠᱟ ᱦᱩᱭᱩᱜᱼᱟ, ᱡᱚᱠᱷᱚᱱ ᱡᱟᱦᱟᱸ ᱡᱤᱱᱤᱥᱤᱧ ᱠᱟᱹᱢᱤ ᱠᱟᱱᱟ, ᱢᱮᱫ ᱨᱮᱱᱟᱜ ᱠᱟᱹᱢᱤ ᱫᱚ ᱪᱮᱫ ᱠᱟᱱᱟ? ᱢᱮᱫ ᱨᱮᱱᱟᱜ ᱠᱟᱹᱢᱤ ᱫᱚ ᱡᱟᱦᱟᱸ ᱥᱟᱢᱟᱝ ᱨᱮ ᱢᱮᱱᱟᱜᱼᱟ, ᱚᱱᱟ ᱫᱚ ᱵᱷᱟᱜᱮ ᱴᱷᱤᱠᱮ ᱧᱮᱞ ᱧᱟᱢ ᱢᱟ᱾ ᱛᱚ ᱢᱮᱫ ᱜᱮ ᱢᱮᱛᱟᱭᱟ, ᱢᱟ ᱵᱷᱟᱜᱮ ᱴᱷᱤᱠ ᱧᱮᱞ ᱢᱮ, ᱥᱮ ᱚᱱᱟ ᱫᱚ ᱰᱟᱭᱨᱮᱠᱴᱞᱤ ᱵᱟᱝ ᱞᱟᱹᱭ ᱠᱟᱛᱮ ᱦᱚᱸ, ᱵᱟᱝ ᱤᱭᱟᱹ ᱠᱟᱛᱮ ᱦᱚᱸ, ᱚᱱᱟ ᱫᱚ ᱠᱟᱹᱢᱤ ᱰᱟᱭᱨᱮᱠᱴᱞᱤ ᱦᱩᱭᱩᱜ ᱠᱟᱱᱟ, ᱚᱴᱳᱢᱮᱴᱤᱠ ᱦᱩᱭᱩᱜ ᱠᱟᱱᱟ᱾ ᱡᱮᱢᱚᱱ ᱥᱤ ᱨᱮᱱᱟᱜ ᱤᱧ ᱞᱟᱹᱭ ᱠᱮᱜᱼᱟ, ᱡᱮᱢᱚᱱ ᱯᱷᱩᱰ ᱨᱮᱱᱟᱜ ᱥᱢᱮᱞ, ᱯᱷᱩᱰ ᱨᱮᱱᱟᱜ ᱥᱢᱮᱞ ᱫᱚ ᱦᱩᱭᱩᱜ ᱠᱟᱱᱟ ᱡᱟᱦᱟᱸ ᱵᱷᱟᱜᱮ ᱵᱷᱟᱜᱮ ᱡᱟᱦᱟᱸ ᱩᱛᱩ ᱦᱩᱭᱩᱜ ᱠᱟᱱᱟ, ᱡᱟᱦᱟᱸ ᱠᱤᱪᱷᱩ ᱦᱩᱭᱩᱜ ᱠᱟᱱᱟ, ᱚᱱᱟ ᱫᱚ ᱱᱚᱣᱟ ᱢᱩ ᱡᱚᱵᱚᱨᱫᱚᱥᱛᱤ ᱫᱚ ᱵᱟᱢ ᱢᱮᱛᱟᱭ ᱠᱟᱱᱟ ᱡᱮ ᱢᱟ ᱚᱱᱟ ᱫᱚ ᱵᱷᱟᱜᱮ ᱴᱷᱤᱠ ᱤᱭᱟᱹᱭ ᱢᱮ, ᱡᱤ ᱧᱚᱜᱽ ᱢᱮ᱾ ᱢᱩ ᱨᱮᱱᱟᱜ ᱠᱟᱹᱢᱤ ᱠᱟᱱᱟ, ᱩᱱᱤ ᱫᱚ ᱥᱮᱱᱥ ᱚᱨᱜᱟᱱ ᱠᱟᱱᱟᱭ, ᱚᱴᱳᱢᱮᱴᱤᱠᱞᱤ ᱚᱱᱟ ᱫᱚ ᱥᱮᱥ ᱨᱮᱜᱮ ᱧᱟᱢᱟᱭ, ᱢᱟᱱᱮ ᱥᱢᱮᱞᱤᱝ ᱨᱮᱱᱟᱜ ᱠᱟᱹᱢᱤ ᱫᱚ ᱚᱴᱳᱢᱮᱴᱤᱠᱞᱤ ᱦᱩᱭᱩᱜ ᱠᱟᱱᱟ᱾ ᱛᱚ ᱡᱟᱦᱟᱸ ᱠᱟᱹᱢᱤ ᱚᱴᱳᱢᱮᱴᱤᱠ ᱦᱩᱭᱩᱜ ᱠᱟᱱᱟ, ᱵᱟᱝ ᱞᱟᱹᱭ ᱦᱩᱭᱩᱜ ᱠᱟᱱᱟ, ᱱᱩᱠᱩ ᱦᱚᱛᱮ ᱛᱮ ᱦᱩᱭᱩᱜ ᱠᱟᱱᱟ ᱚᱱᱟ ᱠᱟᱹᱢᱤ, ᱛᱚ ᱚᱱᱟ ᱡᱟᱭᱜᱟ ᱨᱮᱫᱚ ING ᱵᱟᱝ ᱦᱩᱭᱩᱜᱼᱟ᱾ ᱱᱚᱰᱮ ᱡᱮᱢᱚᱱ ᱱᱚᱰᱮ ᱦᱩᱭᱱᱟ, I am hearing you, ᱟᱢᱮᱢ ᱞᱟᱹᱭᱫᱟ, ᱡᱟᱦᱟᱸ ᱠᱤᱪᱷᱩᱢ ᱞᱟᱹᱭᱫᱟ, ᱚᱱᱟ ᱠᱤ ᱞᱩᱛᱩᱨ ᱵᱷᱟᱜᱮ ᱴᱷᱤᱠ ᱤᱭᱟᱹ ᱠᱟᱛᱮ ᱫᱚ ᱵᱟᱝ ᱦᱩᱭᱩᱜᱼᱟ ᱡᱮ ᱱᱚᱝᱠᱟ ᱠᱟᱛᱮᱧ ᱟᱸᱡᱚᱢᱟ, ᱚᱱᱟ ᱫᱚ ᱵᱟᱝ᱾ ᱡᱟᱦᱟᱸ ᱜᱮ ᱦᱩᱭᱩᱜ ᱠᱟᱱᱟ, ᱤᱧ ᱫᱚ ᱰᱟᱭᱨᱮᱠᱴᱞᱤ, ᱢᱟᱱᱮ ᱤᱪᱪᱷᱟᱹ ᱦᱩᱭᱩᱜ ᱛᱤᱧᱟᱹ, ᱵᱟᱝ ᱤᱪᱪᱷᱟᱹ ᱦᱩᱭᱩᱜ ᱛᱤᱧᱟᱹ, ᱤᱧᱟᱹᱜ ᱞᱩᱛᱩᱨ ᱫᱚ ᱠᱟᱹᱢᱤ ᱜᱮᱭᱟᱭ, ᱚᱱᱟ ᱫᱚ ᱦᱤᱭᱟᱨᱤᱝ ᱜᱮᱭᱟᱭ᱾ ᱛᱟᱦᱞᱮ ᱱᱚᱣᱟ ᱠᱚ ᱠᱮᱥ ᱨᱮ ING word ᱫᱚ ᱵᱟᱝ ᱚᱞ ᱨᱮᱦᱚᱸ ᱜᱟᱱᱚᱜᱼᱟ᱾ That is actually incorrect way of grammar. ᱛᱟᱦᱞᱮ ᱪᱮᱫ ᱚᱞ ᱦᱩᱭᱩᱜᱼᱟ ᱱᱚᱰᱮ ᱫᱚ? ᱱᱚᱣᱟ ᱨᱮᱱᱟᱜ ᱠᱟᱨᱮᱠᱴ ᱯᱷᱚᱨᱢ ᱫᱚ ᱦᱩᱭᱩᱜ ᱠᱟᱱᱟ, Yes, I can hear you. Simple ING ᱵᱟᱫ ᱠᱟᱛᱮ ᱡᱟᱦᱟᱸ ᱨᱩᱴ ᱣᱟᱨᱰ ᱛᱟᱦᱮᱱ ᱠᱟᱱᱟ, ᱤᱱᱟᱹ ᱴᱩᱠᱩ᱾ ᱛᱚ ᱦᱩᱭᱩᱜᱼᱟ, I can hear you. ᱱᱚᱰᱮ ING ᱫᱚ ᱵᱟᱝ ᱦᱩᱭᱩᱜᱼᱟ᱾ ᱱᱚᱰᱮ ᱦᱚᱸ ᱪᱮᱫ ᱦᱩᱭᱩᱜᱼᱟ? Are you hearing me? ᱟᱢ ᱠᱤᱢ ᱟᱸᱡᱚᱢᱤᱧ ᱠᱟᱱᱟ? ᱢᱟᱱᱮ ᱤᱧᱤᱧ ᱞᱟᱹᱭᱫᱟ, ᱥᱟᱢᱱᱮ ᱦᱚᱲ ᱡᱟᱦᱟᱸᱭ ᱢᱮᱱᱟᱭᱟ, ᱩᱱᱤᱧ ᱢᱮᱛᱟᱭ ᱠᱟᱱᱟ, "ᱟᱨᱮ, ᱟᱢ ᱠᱤᱢ ᱟᱸᱡᱚᱢᱤᱧ ᱠᱟᱱᱟ? ᱟᱸᱡᱚᱢ ᱫᱟᱲᱮᱭᱟᱜ ᱠᱟᱱᱟᱢ? Are you hearing me?" ᱛᱚ ᱩᱱᱟᱹᱜ ᱡᱳᱨ ᱠᱟᱛᱮ ᱫᱚ ᱵᱟᱝ ᱦᱩᱭᱩᱜᱼᱟ᱾ ᱤᱧ ᱡᱩᱫᱤᱧ ᱞᱟᱹᱭᱫᱟ, ᱥᱟᱢᱱᱮ ᱨᱮ ᱡᱩᱫᱤ ᱢᱮᱱᱟᱢᱟ, ᱥᱟᱢᱟᱝ ᱨᱮ ᱡᱩᱫᱤ ᱢᱮᱱᱟᱢᱟ, ᱛᱟᱦᱚᱞᱮ ᱚᱸᱰᱮ ᱫᱚ ᱪᱤᱠᱟᱹᱜᱼᱟ? ᱰᱟᱭᱨᱮᱠᱴᱞᱤ ᱞᱩᱛᱩᱨ ᱫᱚ ᱟᱡᱟᱜ ᱠᱟᱹᱢᱤ ᱜᱮᱭᱟᱭ᱾ ᱛᱟᱦᱚᱞᱮ ᱚᱸᱰᱮ ᱫᱚ ᱡᱚᱵᱚᱨᱫᱚᱥᱛᱤ ING ᱢᱮᱱ ᱨᱮᱱᱟᱜ ᱫᱚ, ᱠᱚᱱᱴᱤᱱᱤᱭᱩᱥᱤᱴᱤ ᱵᱮᱱᱟᱣ ᱨᱮᱱᱟᱜ ᱫᱚ ᱠᱳᱱᱳ ᱫᱚᱨᱠᱟᱨ ᱵᱟᱝ ᱠᱟᱱᱟ᱾ ᱩᱱ ᱫᱚ ᱪᱮᱫ ᱦᱩᱭᱩᱜᱼᱟ? ᱡᱟᱥᱴ "Are you hearing me" ᱫᱚ ᱦᱩᱭᱩᱜᱼᱟ, "Can you hear me?" ᱟᱸᱡᱚᱢ ᱫᱟᱲᱮᱭᱟᱹᱧ ᱠᱟᱱᱟᱢ? ᱛᱟᱦᱚᱞᱮ ᱱᱚᱰᱮ ᱫᱚ ᱟᱨ ᱵᱚᱫᱚᱞ ᱛᱮ ᱦᱩᱭᱩᱜᱼᱟ, "Can you", ING ᱵᱟᱫ, "hear me?" Okay, this is the correct way of just telling the sentences. Okay, ᱱᱚᱣᱟ ᱦᱩᱭᱩᱜ ᱠᱟᱱᱟ ᱠᱟᱨᱮᱠᱴ ᱢᱮᱛᱷᱚᱰ᱾ ᱛᱟᱦᱚᱞᱮ ᱱᱚᱰᱮ ᱦᱚᱸ ᱪᱮᱫ ᱵᱷᱩᱞ ᱢᱮᱱᱟᱜᱼᱟ? ᱱᱚᱰᱮ ᱧᱮᱞ ᱢᱟᱵᱚᱱ, I am smelling the food. ᱯᱩᱨᱟᱹ ᱟᱹᱰᱤ ᱢᱮᱦᱮᱠ ᱪᱟᱵᱟᱣ ᱠᱟᱱᱟ ᱢᱤᱫᱴᱟᱝ ᱨᱩᱢ ᱵᱷᱟᱜᱮ ᱵᱷᱟᱜᱮ ᱯᱷᱩᱰ ᱨᱮᱱᱟᱜ ᱥᱢᱮᱞ ᱛᱮ᱾ ᱛᱚ ᱱᱚᱣᱟ ᱢᱩ ᱢᱟ ᱰᱟᱭᱨᱮᱠᱴᱞᱤ ᱜᱮ ᱠᱟᱹᱢᱤ ᱠᱟᱱᱟᱭ, ᱢᱟᱱᱮ ᱠᱳᱱᱳ ᱴᱟᱨᱱ ᱵᱟᱝ ᱤᱭᱟᱹ ᱵᱟᱝ ᱦᱩᱭᱩᱜᱼᱟ, ᱩᱱᱤ ᱞᱟᱹᱭ ᱦᱚᱸ ᱵᱟᱝ ᱦᱩᱭᱩᱜᱼᱟ ᱡᱮ ᱢᱟ ᱵᱷᱟᱜᱮ ᱴᱷᱤᱠ ᱡᱤ ᱵᱟᱲᱟᱭ ᱢᱮ, ᱵᱟᱝᱜᱮ᱾ ᱛᱚ ᱚᱱᱟ ᱯᱷᱩᱰ ᱫᱚ ᱰᱟᱭᱨᱮᱠᱴᱞᱤ ᱥᱢᱮᱞ ᱧᱟᱢᱚᱜ ᱠᱟᱱᱟ᱾ ᱥᱳ ᱱᱚᱣᱟ ᱦᱚᱸ ᱥᱴᱮᱴᱤᱵᱷ ᱵᱷᱟᱨᱵ ᱜᱮ ᱦᱩᱭᱩᱜᱼᱟ᱾ ᱥᱴᱮᱴᱤᱵᱷ ᱵᱷᱟᱨᱵ ᱢᱤᱱᱥ ING ᱫᱚ ᱵᱟᱝ ᱦᱩᱭᱩᱜᱼᱟ᱾ ᱛᱟᱦᱚᱞᱮ ᱱᱚᱰᱮ ᱪᱮᱫ ᱦᱩᱭᱩᱜᱼᱟ? I am smelling the food ᱡᱟᱭᱜᱟ ᱨᱮ ᱦᱩᱭᱩᱜᱼᱟ, I can smell the food. Yes, I can smell the food. ING ᱵᱟᱝ ᱦᱩᱭᱩᱜᱼᱟ᱾ ᱟᱨ ᱮᱢ ᱵᱚᱫᱚᱞ ᱛᱮ ᱱᱚᱰᱮ ᱠᱮᱱ ᱵᱮᱵᱚᱦᱟᱨᱚᱜᱼᱟ᱾ I hope ᱠᱟᱹᱴᱤᱡ ᱠᱟᱹᱴᱤᱡ ᱵᱩᱡᱷᱟᱹᱜ ᱠᱟᱱᱟ᱾ ᱪᱚᱞᱚ ᱞᱟᱥᱴ ᱥᱮᱱᱴᱮᱱᱥ ᱵᱚᱱ ᱵᱩᱡᱷᱟᱹᱣ ᱞᱮᱜᱮ, ᱚᱸᱰᱮ ᱠᱷᱟᱱ ᱜᱮ ᱠᱞᱤᱭᱟᱨᱚᱜᱼᱟ ᱡᱮ ᱵᱩᱡᱽ ᱠᱮᱜᱼᱟ ᱵᱚᱱ ᱥᱮ ᱵᱟᱝ᱾ Are you seeing the board? ᱟᱢ ᱠᱤ ᱱᱚᱣᱟ ᱵᱳᱨᱰ ᱮᱢ ᱧᱮᱧᱟᱢ ᱫᱟ? ᱡᱚᱵᱚᱨᱫᱚᱥᱛᱤ ᱢᱮᱫ ᱫᱚ ᱱᱚᱝᱠᱟ ᱠᱟᱛᱮ ᱫᱚ ᱵᱟᱝ ᱫᱚᱨᱠᱟᱨᱚᱜ ᱠᱟᱱᱟ᱾ ᱵᱳᱨᱰ ᱥᱟᱢᱟᱝ ᱨᱮ ᱢᱮᱱᱟᱜ ᱠᱷᱟᱱ ᱡᱩᱫᱤ ᱛᱟᱦᱮᱱᱟ, ᱚᱱᱟ ᱫᱚ ᱚᱴᱳᱢᱮᱴᱤᱠᱞᱤ ᱢᱮᱫ ᱫᱚ ᱟᱡᱟᱜ ᱠᱟᱹᱢᱤ ᱠᱚᱨᱟᱣ ᱜᱮ ᱛᱟᱭᱟᱭ, ᱚᱱᱟ ᱫᱚ ᱥᱤᱭᱤᱝ ᱯᱚᱥᱤᱵᱚᱞ ᱜᱮ ᱛᱟᱭᱟ᱾ ᱛᱟᱦᱞᱮ ᱱᱚᱰᱮ ᱫᱚ ᱪᱮᱫ ᱦᱩᱭᱩᱜᱼᱟ? ᱥᱤᱭᱤᱝ ᱫᱚ ᱟᱫᱚ ING ᱵᱟᱝ ᱞᱟᱜᱟᱜᱼᱟ, ᱱᱚᱣᱟ ᱫᱚ ᱥᱴᱮᱴᱤᱵᱷ ᱯᱷᱚᱨᱢ ᱮ ᱦᱟᱛᱟᱣᱟ, ᱢᱤᱱᱥ ᱥᱤᱭᱤᱝ ᱫᱚ ᱠᱷᱟᱛᱚᱢ᱾ ᱤᱱᱟᱹ ᱡᱟᱭᱜᱟ ᱨᱮ ᱪᱮᱫ ᱦᱩᱭᱩᱜᱼᱟ? Are you seeing the board ᱫᱚ ᱵᱟᱝ ᱦᱩᱭ ᱠᱟᱛᱮ ᱪᱮᱫ ᱦᱩᱭᱩᱜᱼᱟ? ᱟᱢ ᱠᱤ ᱵᱳᱨᱰ ᱮᱢ ᱧᱮᱧᱟᱢ ᱫᱟᱲᱮᱭᱟᱜᱼᱟ? ᱛᱟᱦᱞᱮ ᱥᱮᱠᱮᱱᱰ ᱯᱷᱚᱨᱢ ᱚᱯᱷ ᱠᱚᱥᱪᱮᱱ ᱦᱩᱭᱩᱜ ᱠᱟᱱᱟ, ᱡᱟᱦᱟᱸ ᱨᱮᱫᱚ ING ᱵᱟᱝ ᱞᱟᱜᱟᱜᱼᱟ᱾ That is the can you see the board? Can you see the board? ᱥᱳ ᱱᱚᱝᱠᱟᱱᱟᱜ ᱠᱚᱥᱪᱮᱱ ᱦᱩᱭᱱᱟ᱾ ᱛᱟᱦᱞᱮ ᱱᱚᱰᱮ ᱦᱚᱸ ᱠᱚᱥᱪᱮᱱ ᱨᱟᱠᱟᱵ ᱠᱟᱱᱟ ᱡᱮ ᱛᱟᱦᱞᱮ ᱱᱚᱣᱟ ᱠᱤ ᱣᱟᱨᱰᱥ ᱠᱤ ᱵᱷᱩᱞ? ᱦᱤᱭᱟᱨᱤᱝ ᱢᱟᱵᱚᱱ ᱟᱸᱡᱚᱢ ᱟᱠᱟᱫ ᱜᱮᱭᱟ, ᱥᱢᱮᱞᱤᱝ ᱦᱚᱸ ᱣᱟᱨᱰ ᱢᱮᱱᱟᱜ ᱜᱮᱭᱟ, ᱡᱷᱚᱛᱚ ᱠᱤᱪᱷᱩ ᱜᱮ ᱢᱮᱱᱟᱜᱼᱟ᱾ ᱮᱠᱪᱩᱭᱮᱞᱤ ᱚᱱᱟ ᱫᱚ ᱛᱚᱠᱷᱚᱱ ᱵᱮᱵᱚᱦᱟᱨᱚᱜᱼᱟ, ᱩᱱ ᱵᱮᱵᱚᱦᱟᱨᱚᱜᱼᱟ ᱡᱚᱠᱷᱚᱱ ᱚᱱᱟ ᱡᱟᱦᱟᱸ ᱥᱮᱱᱥ ᱚᱨᱜᱟᱱ ᱱᱚᱨᱢᱟᱞᱤ ᱡᱟᱦᱟᱸ ᱦᱩᱭᱩᱜ ᱠᱟᱱᱟ, ᱰᱟᱭᱨᱮᱠᱴᱞᱤ ᱡᱟᱦᱟᱸ ᱦᱩᱭᱩᱜ ᱠᱟᱱᱟ, ᱩᱱ ᱫᱚ ᱥᱤᱢᱯᱚᱞ ᱥᱴᱮᱴᱤᱵᱷ ᱯᱷᱚᱨᱢ ᱛᱮ ᱦᱟᱛᱟᱣᱟᱭ᱾ ᱵᱟᱴ ᱡᱚᱵᱚᱨᱫᱚᱥᱛᱤ ᱚᱱᱟ ᱡᱩᱫᱤ ᱚᱱᱟ ᱚᱨᱜᱟᱱᱥ ᱠᱚ ᱢᱮᱛᱟᱭᱟ ᱡᱮ ᱢᱟ ᱡᱚᱵᱚᱨᱫᱚᱥᱛᱤ ᱦᱤᱭᱟᱨ ᱢᱮ, ᱡᱚᱵᱚᱨᱫᱚᱥᱛᱤ ᱢᱮᱱᱫᱚ ᱠᱟᱹᱴᱤᱡ ᱥᱴᱨᱮᱥᱯᱷᱩᱞᱞᱤ, ᱠᱟᱹᱴᱤᱡ ᱯᱷᱳᱠᱟᱥ ᱠᱟᱛᱮ ᱚᱱᱟ ᱠᱟᱹᱢᱤ ᱦᱩᱭᱩᱜ ᱢᱟ, ᱛᱟᱦᱞᱮ ᱩᱱ ᱫᱚ ING ᱯᱚᱥᱤᱵᱚᱞᱟ᱾ ᱡᱮᱢᱚᱱ ᱦᱩᱭᱩᱜ ᱠᱟᱱᱟ, I can hear you, normal. ᱟᱨᱮ ᱵᱟᱵᱟ, ᱦᱮᱸ, ᱟᱸᱡᱚᱢᱮᱫ ᱢᱤᱭᱟᱹᱧ, ᱦᱮᱸ, ᱦᱮᱸ, ᱫᱟᱲᱮᱭᱟᱜ ᱜᱤᱭᱟᱹᱧ, ᱟᱸᱡᱚᱢᱮᱫ ᱢᱤᱭᱟᱹᱧ᱾ ᱡᱚᱠᱷᱚᱱ ᱱᱚᱣᱟ ᱡᱤᱱᱤᱥ ᱦᱩᱭᱩᱜᱼᱟ, ᱩᱱ ᱫᱚ ᱵᱷᱟᱵᱽᱱᱟ ᱛᱮ, ᱵᱷᱟᱵᱽᱱᱟ ᱢᱤᱱᱥ ᱯᱷᱤᱞᱤᱝ ᱟᱛᱮ ᱞᱟᱹᱭ ᱜᱟᱱᱚᱜᱼᱟ ᱡᱮ, "Yes, yes, I am hearing you." ᱦᱮᱸ ᱵᱟᱵᱟ, ᱟᱸᱡᱚᱢᱮᱫ ᱢᱤᱭᱟᱹᱧ, ᱦᱟᱸ, ᱧᱮᱞ ᱢᱮ, "Yes, I am hearing you." ᱛᱚ that is the difference. ᱡᱚᱠᱷᱚᱱ ᱱᱚᱣᱟ ᱵᱚᱰᱤ ᱚᱨᱜᱟᱱ ᱱᱤᱡᱮ ᱱᱤᱡᱮ ᱠᱟᱹᱢᱤ ᱠᱟᱱᱟᱭ, ᱥᱴᱮᱴᱤᱵᱷ ᱯᱷᱚᱨᱢ ᱮ ᱦᱟᱛᱟᱣᱟ, ING ᱵᱟᱝ ᱦᱩᱭᱩᱜᱼᱟ᱾ ᱵᱟᱴ ᱡᱚᱵᱚᱨᱫᱚᱥᱛᱤ ᱚᱱᱟ ᱡᱤᱱᱤᱥ ᱠᱚ ᱡᱩᱫᱤ ᱢᱮᱛᱟᱭ ᱠᱟᱱᱟ ᱡᱮ, "ᱢᱟ ᱟᱸᱡᱚᱢ ᱢᱮᱜᱮ, ᱢᱟ ᱡᱤ ᱢᱮᱜᱮ, ᱢᱟ ᱤᱭᱟᱹ ᱢᱮᱜᱮ", ᱛᱟᱦᱞᱮ ᱩᱱ ᱫᱚ ᱦᱩᱭᱩᱜ ᱜᱮᱭᱟ ING᱾ ᱡᱮᱢᱚᱱ ᱟᱨ ᱢᱤᱫᱴᱟᱝ ᱦᱩᱭᱩᱜᱼᱟ, ᱱᱚᱰᱮ ᱵᱟᱹᱧ ᱚᱞ ᱟᱠᱟᱫᱼᱟ, "I am listening to you" ᱵᱟᱝ ᱦᱩᱭᱩᱜᱼᱟ, "I listen to you", ᱟᱸᱡᱚᱢ ᱢᱮ, "I listen to you." "I am listening", ᱢᱟ ᱞᱟᱹᱭ ᱢᱮ, "I am listening." "I see you", "I am seeing you." हाँ बाबा, दिख रहे हो, "I am seeing you." I think ᱱᱚᱰᱮ ᱫᱚ ᱱᱚᱣᱟ ᱰᱤᱯᱷᱟᱨᱮᱱᱥ ᱠᱞᱤᱭᱟᱨ ᱦᱩᱭ ᱠᱟᱱᱟ᱾ ᱛᱚ this is the thing, what is wrong with all these words? ᱠᱞᱤᱭᱟᱨ ᱦᱩᱭ ᱠᱟᱱᱟ, I hope. ᱱᱚᱣᱟ ᱡᱤᱱᱤᱥ ᱵᱚᱱ ᱧᱮᱞ ᱧᱟᱢ ᱢᱟ, ᱱᱚᱣᱟ ᱡᱤᱱᱤᱥ ᱪᱮᱛᱟᱱ ᱯᱷᱳᱠᱟᱥᱚᱜ ᱢᱟ᱾ ᱡᱩᱫᱤ ᱰᱟᱭᱨᱮᱠᱴᱞᱤ ᱦᱩᱭᱩᱜ ᱠᱟᱱᱟ, ᱥᱴᱮᱴᱤᱵᱷ, ᱡᱩᱫᱤ ᱤᱱᱰᱟᱭᱨᱮᱠᱴᱞᱤ ᱦᱩᱭᱩᱜ ᱠᱟᱱᱟ, ᱠᱟᱹᱴᱤᱡ ᱯᱷᱳᱠᱟᱥ ᱦᱩᱭᱩᱜ ᱠᱟᱱᱟ, ᱩᱱ ᱥᱚᱢᱚᱭ ING ᱵᱚᱱ ᱵᱮᱵᱚᱦᱟᱨ ᱢᱟ᱾ I hope ᱱᱚᱣᱟ ᱞᱮᱥᱚᱱ ᱱᱚᱰᱮ ᱜᱮ ᱠᱞᱤᱭᱟᱨ ᱮᱱᱟ᱾